ᱰᱤᱡᱤᱴᱟᱞ ᱫᱚ ᱢᱤᱫᱴᱟᱝ, ᱪᱮᱫ ᱤᱧ ᱞᱟᱹᱭᱟ, ᱰᱤᱡᱤᱴᱟᱞ ᱫᱚ ᱢᱤᱫᱴᱤᱡ ᱟᱹᱰᱤ ᱢᱟᱨᱟᱝ ᱚᱜᱚᱢ ᱫᱚᱨᱭᱟ ᱥᱟᱹᱢᱩᱫ ᱠᱟᱱᱟ, ᱡᱟᱦᱟᱸ ᱨᱮ ᱚᱱᱟ ᱵᱷᱤᱛᱤᱨ ᱨᱮᱫᱚ ᱨᱚᱴᱮ ᱦᱚᱸᱠᱚ ᱛᱟᱦᱮᱱᱟ, ᱦᱟᱹᱠᱩ ᱦᱚᱸᱠᱚ ᱛᱟᱦᱮᱱᱟ, ᱡᱤᱣᱼᱡᱚᱱᱛᱩ ᱦᱚᱸᱠᱚ ᱛᱟᱦᱮᱱᱟ, ᱟᱹᱰᱤ ᱠᱤᱪᱷᱩ ᱛᱟᱦᱮᱱᱟ᱾ ᱚᱱᱟ ᱫᱚ ᱵᱟᱦᱨᱮᱢ ᱚᱰᱚᱠᱟ, ᱚᱱᱟ ᱫᱚ ᱰᱤᱡᱤᱴᱟᱞ ᱫᱚ ᱵᱟᱝ ᱦᱩᱭᱩᱜᱼᱟ᱾ ᱡᱟᱦᱟᱸ ᱟᱢ ᱰᱤᱡᱤᱴᱟᱞ ᱵᱷᱤᱛᱤᱨ ᱨᱮᱜᱮᱢ ᱧᱮᱞ ᱧᱟᱢᱮᱜᱼᱟᱢ, ᱚᱸᱰᱮ ᱫᱚ ᱢᱤᱫᱴᱟᱝ ᱟᱢᱟᱜ, ᱚᱱᱟ ᱵᱷᱤᱛᱤᱨ ᱨᱮᱜᱮ ᱵᱚᱱ ᱚᱞᱟ, ᱦᱮᱸ ᱪᱮ? ᱚᱞ ᱟᱵᱚᱱ, ᱡᱟᱦᱟᱸ ᱚᱞ ᱪᱮᱛᱟᱱ ᱚᱞ ᱤᱫᱤᱭᱟᱵᱚᱱ᱾ ᱱᱤᱛᱚᱝᱟᱜ ᱴᱟᱭᱤᱢ ᱨᱮ ᱡᱟᱦᱟᱸ ᱢᱤᱫᱴᱟᱝ ᱪᱟᱞᱟᱣ ᱟᱠᱟᱱᱟ ᱟᱵᱚᱣᱟᱜ ᱠᱳᱰᱤᱝ, ᱡᱟᱦᱟᱸ ᱦᱮᱥᱴᱮᱜᱽ ᱞᱟᱜᱟᱜᱼᱟ, ᱡᱟᱦᱟᱱᱟᱜ ᱜᱮ ᱢᱟᱱ ᱞᱤᱭᱟ ᱡᱩᱫᱤ ᱵᱟᱦᱟ ᱪᱮᱛᱟᱱ ᱨᱮᱢ ᱚᱞᱮᱜᱼᱟ, ᱠᱷᱟᱱ ᱦᱮᱥᱴᱮᱜᱽ ᱵᱟᱦᱟ, ᱦᱮᱥᱴᱮᱜᱽ ᱥᱚᱦᱨᱟᱭ, ᱦᱮᱥᱴᱮᱜᱽ ᱡᱟᱦᱟᱱᱟᱜ ᱜᱮ, ᱚᱱᱟ ᱢᱤᱫᱴᱟᱝ ᱪᱮᱫ ᱦᱩᱭᱩᱜᱼᱟ ᱥᱮ, ᱟᱢ ᱦᱚᱸ ᱦᱮᱥᱴᱮᱜᱽ ᱵᱟᱦᱟᱢ ᱮᱢ ᱠᱮᱜᱼᱟ, ᱤᱧ ᱦᱚᱸ ᱵᱟᱦᱟᱧ ᱮᱢ ᱠᱮᱜᱼᱟ, ᱥᱚᱦᱨᱟᱭᱤᱧ ᱮᱢ ᱠᱮᱜᱼᱟ, ᱮᱱᱠᱷᱟᱱ ᱚᱱᱟ ᱰᱤᱡᱤᱴᱟᱞ ᱨᱮᱫᱚ ᱚᱱᱟ ᱢᱮᱥᱤᱱ ᱫᱚ ᱪᱤᱠᱟᱹᱭᱟ? ᱟᱪᱪᱷᱟ, ᱢᱟᱱᱮ ᱵᱟᱦᱟ ᱵᱟᱨᱮᱛᱮ ᱱᱩᱠᱩ ᱠᱚ ᱪᱟᱨᱪᱟᱭᱮᱫᱼᱟ, ᱵᱟᱦᱟ ᱪᱮᱫ ᱠᱟᱱᱟ? ᱮᱱᱠᱷᱟᱱ ᱟᱵᱚᱣᱟᱜ ᱫᱚ ᱟᱡ ᱛᱮᱜᱮ ᱚᱱᱟ ᱫᱚ ᱰᱟᱭᱨᱮᱠᱴ ᱠᱚᱢᱯᱤᱭᱩᱴᱟᱨ ᱜᱮ ᱚᱱᱟ ᱫᱚ ᱥᱤᱞᱮᱠᱴ ᱠᱟᱛᱮᱱ ᱟᱡᱟᱜ ᱥᱤᱥᱴᱮᱢ ᱨᱮ ᱟᱫᱚᱭ ᱡᱩᱜᱟᱹᱲ ᱠᱮᱜᱼᱟ᱾ ᱢᱟᱱᱮ ᱚᱱᱟ ᱥᱟᱡᱟᱣ ᱠᱟᱛᱮ ᱟᱵᱚᱣᱟᱜ ᱤᱛᱤᱦᱟᱥ ᱞᱮᱠᱟ ᱚᱱᱟ ᱫᱚ ᱢᱟᱱᱮ ᱟᱵᱚᱣᱟᱜ ᱮ ᱫᱚᱦᱚᱭᱮᱫᱼᱟ, ᱚᱞ ᱤᱫᱤᱭᱮᱫᱼᱟ᱾ ᱟᱵᱚ ᱛᱟᱭᱚᱢ ᱛᱮ ᱡᱟᱦᱟᱸᱭ ᱜᱮ ᱟᱨᱦᱚᱸ ᱜᱤᱫᱽᱨᱟᱹ ᱠᱚᱠᱚ ᱦᱤᱡᱩᱜ ᱟᱠᱚ, ᱱᱤᱛᱚᱝᱟᱜ ᱡᱩᱣᱟᱹᱱ ᱠᱚᱢᱟ ᱰᱤᱡᱤᱴᱟᱞ ᱡᱩᱜᱽ ᱨᱮᱜᱮ ᱢᱮᱱᱟᱜ ᱵᱚᱱᱟ᱾ ᱥᱮᱛᱟᱜ ᱮᱢ ᱵᱮᱨᱮᱫ ᱮᱱ ᱠᱷᱟᱱ ᱜᱮ ᱰᱤᱡᱤᱴᱟᱞ, ᱡᱟᱹᱯᱤᱫ ᱫᱷᱟᱹᱵᱤᱡ ᱰᱤᱡᱤᱴᱟᱞ, ᱯᱟᱲᱦᱟᱜ ᱨᱮᱦᱚᱸᱢ ᱰᱤᱡᱤᱴᱟᱞ, ᱧᱮᱞ ᱨᱮᱦᱚᱸᱢ, ᱡᱚᱢ ᱨᱮᱦᱚᱸᱢ, ᱮᱱᱤ ᱴᱟᱭᱤᱢ᱾ ᱱᱤᱛᱚᱝ ᱚᱱᱠᱟᱱ ᱰᱤᱡᱤᱴᱟᱞ ᱡᱩᱜᱽ ᱨᱮᱵᱚᱱ ᱥᱮᱴᱮᱨ ᱟᱠᱟᱱᱟ, ᱱᱟᱦᱟᱜ ᱡᱩᱜᱽ ᱨᱮ, ᱡᱮ ᱟᱵᱚ ᱚᱱᱟ ᱵᱮᱜᱚᱨ ᱵᱟᱝ ᱵᱚᱱ ᱛᱟᱦᱮᱸ ᱫᱟᱲᱮᱭᱟᱜᱼᱟ᱾ ᱟᱨ ᱚᱱᱟ ᱵᱷᱤᱛᱤᱨ ᱨᱮ ᱟᱵᱚ ᱵᱚᱞᱚ ᱠᱟᱛᱮ ᱥᱟᱱᱟᱢᱟᱜ ᱠᱟᱹᱢᱤ ᱡᱩᱫᱤ ᱟᱵᱚ ᱚᱞ ᱵᱮᱞ ᱠᱚᱨᱟᱣ ᱛᱮᱜᱮ ᱦᱩᱭᱩᱜᱼᱟ, ᱛᱚᱵᱮ ᱮᱱᱟᱝ ᱜᱮ ᱟᱵᱚᱣᱟᱜ ᱥᱟᱶᱛᱟ ᱦᱚᱸ ᱟᱨ ᱥᱟᱶᱦᱮᱫ ᱦᱚᱸ ᱟᱵᱚᱣᱟᱜ ᱦᱟᱨᱟ ᱵᱩᱨᱩᱜᱼᱟ᱾ ᱡᱩᱫᱤ ᱟᱵᱚ ᱛᱮᱦᱮᱧ ᱰᱤᱡᱤᱴᱟᱞ ᱵᱷᱤᱛᱤᱨ ᱨᱮ ᱵᱚᱞᱚ ᱠᱟᱛᱮ ᱚᱱᱟ ᱵᱷᱤᱛᱤᱨ ᱨᱮ ᱵᱟᱝ ᱵᱚᱱ ᱚᱞ ᱵᱮᱞᱮᱜᱼᱟ, ᱮᱱᱠᱷᱟᱱ ᱮᱴᱟᱜ ᱯᱟᱹᱨᱥᱤ ᱠᱚ ᱥᱟᱶᱛᱮ ᱦᱚᱸ ᱟᱵᱚ ᱵᱟᱝ ᱵᱚᱱ ᱞᱟᱦᱟ ᱫᱟᱲᱮᱭᱟᱜ ᱠᱟᱱᱟ᱾ ᱪᱮᱫᱟᱜ ᱥᱮ ᱱᱤᱛᱚᱝ ᱚᱱᱠᱟᱱᱟᱜ ᱴᱟᱭᱤᱢ ᱦᱮᱡ ᱟᱠᱟᱱᱟ ᱠᱤ ᱦᱤᱱᱫᱤ ᱛᱮ, ᱤᱝᱞᱤᱥ ᱛᱮ, ᱩᱨᱫᱩ ᱛᱮ, ᱯᱟᱧᱡᱟᱵᱤ ᱛᱮ, ᱡᱟᱦᱟᱸᱭ ᱡᱟᱦᱟᱸᱭᱟᱜ ᱟᱠᱚᱣᱟᱜ ᱢᱟᱛᱨᱤᱵᱷᱟᱥᱟ ᱠᱟᱱᱟ, ᱡᱟᱦᱟᱸᱭ ᱚᱱᱟ ᱨᱤᱱᱤᱡ ᱚᱱᱚᱞᱤᱭᱟᱹ ᱠᱟᱱᱟ ᱠᱚ, ᱩᱱᱠᱩ ᱟᱹᱰᱤ ᱪᱮᱦᱨᱟ ᱟᱠᱚᱣᱟᱜ ᱚᱞ ᱵᱮᱞ ᱚᱱᱟ ᱵᱷᱤᱛᱤᱨ ᱨᱮᱠᱚ ᱥᱚᱫᱚᱨᱮᱜᱼᱟ᱾ ᱡᱟᱦᱟᱸ ᱞᱮᱠᱟ ᱵᱤᱴᱤ ᱛᱟᱠᱚ ᱠᱚ ᱢᱮᱱ ᱠᱮᱜᱼᱟ, ᱯᱷᱮᱥᱵᱩᱠ ᱦᱩᱭᱩᱜ, ᱤᱭᱩᱴᱤᱭᱩᱵᱽ ᱦᱩᱭᱩᱜ, ᱪᱮ ᱡᱟᱦᱟᱱᱟᱜ ᱚᱰᱤᱭᱳ ᱵᱩᱠ ᱦᱩᱭᱩᱜ, ᱟᱹᱰᱤ ᱞᱮᱠᱟᱱᱟᱜ ᱟᱹᱰᱤ ᱨᱚᱠᱚᱢ ᱢᱮᱱᱟᱜᱼᱟ᱾ ᱦᱮᱸ, ᱱᱤᱛᱚᱝᱟᱜ ᱡᱩᱜᱽ ᱱᱚᱝᱠᱟᱱ ᱠᱟᱱᱟ ᱠᱤ ᱡᱟᱦᱟᱸ ᱞᱮᱠᱟ ᱱᱤᱛᱚᱝᱟᱜ ᱴᱟᱭᱤᱢ ᱨᱮᱫᱚ ᱡᱮᱛᱮ ᱜᱮ ᱚᱱᱚᱞᱤᱭᱟᱹ ᱠᱟᱱᱟ ᱠᱚ, ᱟᱨ ᱡᱟᱦᱟᱸᱭ ᱵᱟᱝ ᱮ ᱯᱟᱲᱦᱟᱣᱟ ᱩᱱᱤ ᱦᱚᱸᱢ ᱯᱟᱲᱦᱟᱣ ᱦᱚᱪᱚ ᱫᱟᱲᱮᱭᱟᱭᱟ᱾ ᱪᱤᱠᱟᱹᱛᱮ? ᱡᱟᱦᱟᱱᱟᱜ ᱜᱮ ᱱᱤᱛᱚᱝ ᱦᱳᱣᱟᱴᱥᱮᱯ ᱨᱮ ᱮᱱᱤ ᱴᱟᱭᱤᱢ ᱟᱵᱚ ᱡᱟᱦᱟᱱᱟᱜ ᱜᱮ ᱴᱟᱭᱤᱯ ᱠᱟᱛᱮ ᱵᱚᱱ ᱤᱭᱟᱹ ᱜᱚᱫ ᱠᱟᱜ ᱠᱟᱱᱟ, ᱜᱷᱟᱥᱟᱣ ᱜᱚᱫ ᱠᱟᱜ ᱠᱟᱱᱟ ᱵᱚᱱ, ᱪᱟᱞᱟᱣ ᱮᱱᱟ, ᱵᱟᱥ᱾ ᱟᱨ ᱚᱱᱟ ᱪᱟᱞᱟᱣ ᱮᱱᱟ ᱫᱚ ᱢᱤᱫ ᱰᱚᱸᱰᱮᱠ ᱛᱮ ᱜᱚᱴᱟ ᱫᱤᱥᱚᱢ ᱮᱠᱫᱚᱢ ᱜᱟᱹᱨᱩ ᱜᱷᱟᱱᱴᱩ ᱜᱩᱨᱞᱟᱹᱣ ᱟᱹᱪᱩᱨ ᱠᱟᱛᱮ ᱜᱩᱲᱭᱟᱹᱣ ᱵᱚᱞᱚᱭᱮᱱᱟ ᱡᱮᱛᱮ ᱦᱚᱲᱟᱜ ᱢᱳᱵᱟᱭᱤᱞ ᱨᱮ᱾ ᱮᱱᱠᱷᱟᱱ ᱪᱮᱫ ᱪᱤᱠᱟᱹᱭᱮᱱᱟ? ᱟᱢ ᱵᱚᱲᱦᱮ ᱛᱮᱜᱮ ᱪᱮᱫ ᱥᱟᱰᱮ ᱠᱟᱱᱟ, ᱴᱩᱡ ᱴᱩᱡᱚᱜ ᱠᱟᱱᱟ, ᱚᱰᱚᱠᱟᱢ ᱮᱠᱫᱚᱢ᱾ ᱚᱰᱚᱠ ᱠᱟᱛᱮ ᱵᱚᱲᱦᱮ ᱛᱮ ᱟᱢ ᱫᱟᱠᱟᱢ ᱡᱚᱢᱮᱫ ᱨᱮᱦᱚᱸ, ᱡᱟᱦᱟᱸ ᱚᱱᱮᱢ ᱡᱚᱢᱮᱫ, ᱚ ᱟᱪᱪᱷᱟ, ᱱᱚᱝᱠᱟ ᱠᱚ ᱚᱞ ᱟᱠᱟᱫ, ᱚ ᱛᱮᱦᱮᱧ ᱫᱚ ᱱᱚᱣᱟ ᱦᱩᱭᱱᱟ᱾ ᱠᱷᱟᱱ ᱪᱮᱫ ᱦᱩᱭᱱᱟ? ᱚᱱᱟ ᱢᱤᱫᱴᱤᱡ ᱟᱢ ᱥᱤᱠᱷᱱᱟᱹᱛ ᱮᱢ ᱧᱟᱢ ᱠᱮᱭᱟ ᱠᱤ ᱟᱢ ᱦᱤᱲᱤᱧ ᱟᱠᱟᱫ ᱨᱮᱦᱚᱸᱢ ᱚᱱᱟ ᱫᱚ ᱛᱟᱢ ᱧᱮᱞ ᱦᱩᱭᱩᱜ ᱜᱮᱭᱟ, ᱟᱢ ᱫᱚ ᱚᱱᱟ ᱫᱚ ᱢᱩᱠᱷᱚᱥᱛᱚ ᱦᱩᱭᱩᱜ ᱜᱮᱛᱟᱢᱟ᱾ ᱟᱪᱪᱷᱟ, ᱚ ᱛᱮᱦᱮᱧ ᱫᱚ ᱱᱩᱭ ᱫᱚ ᱟᱹᱰᱤ ᱪᱮᱦᱨᱟ ᱠᱚᱵᱤᱛᱟ ᱛᱮᱦᱮᱧ ᱮ ᱯᱳᱥᱴ ᱟᱠᱟᱫ᱾ ᱚᱱᱟ ᱟᱢ ᱡᱩᱫᱤ ᱠᱚᱵᱤᱛᱟᱭ ᱚᱞ ᱟᱠᱟᱫ ᱪᱮ ᱠᱟᱹᱦᱱᱤ ᱜᱮ ᱡᱟᱦᱟᱱᱟᱜ ᱜᱮ ᱱᱟᱦᱟᱜ, ᱢᱟᱱ ᱞᱤᱭᱟ ᱢᱤᱫᱴᱤᱡ ᱵᱷᱚᱭᱮᱥ ᱛᱮᱜᱮ ᱱᱟᱦᱟᱜ ᱡᱟᱦᱟᱱᱟᱜ ᱢᱟᱱ ᱞᱤᱭᱟ ᱥᱮᱨᱮᱧ ᱜᱮ ᱪᱮ ᱢᱤᱫᱴᱤᱡ ᱠᱟᱹᱦᱱᱤ ᱜᱮ ᱚᱞ ᱠᱟᱛᱮ ᱤᱧ ᱴᱟᱭᱤᱯ ᱠᱟᱛᱮ ᱟᱵᱚᱣᱟᱜ ᱜᱨᱩᱯ ᱨᱮᱜᱮᱧ ᱮᱢ ᱜᱚᱫ ᱠᱟᱱᱟ᱾ ᱟᱪᱪᱷᱟ, ᱵᱟᱝᱟ, ᱟᱹᱰᱤ ᱪᱮᱦᱨᱟ ᱦᱩᱭ ᱟᱠᱟᱱᱟ, ᱱᱤᱝᱠᱟᱹ ᱤᱱᱠᱟᱹ᱾ ᱢᱟᱱᱮ ᱚᱱᱟ ᱟᱢ ᱵᱚᱲᱦᱮ ᱛᱮ ᱱᱤᱛᱚᱝᱟᱜ ᱡᱩᱜᱽ ᱨᱮ ᱡᱟᱦᱟᱸᱭ ᱜᱮ ᱡᱟᱹᱥᱛᱤ ᱠᱟᱨ ᱛᱮᱢᱟ ᱡᱩᱣᱟᱹᱱ ᱠᱚᱜᱮ ᱡᱟᱹᱥᱛᱤ ᱠᱷᱚᱱ ᱡᱟᱹᱥᱛᱤ ᱢᱟ ᱵᱚᱱ ᱰᱤᱡᱤᱴᱟᱞ ᱵᱚᱱ ᱵᱮᱵᱷᱟᱨᱮᱜᱼᱟ᱾ ᱚᱱᱟᱛᱮ ᱟᱵᱚ ᱦᱚᱸ ᱱᱟᱯᱟᱭ ᱡᱤᱱᱤᱥ ᱚᱱᱟᱨᱮ, ᱰᱤᱡᱤᱴᱟᱞ ᱫᱚ ᱟᱹᱰᱤ ᱞᱮᱠᱟᱱᱟᱜ ᱵᱮᱥᱟᱜ ᱦᱚᱸ ᱢᱮᱱᱟᱜᱼᱟ, ᱵᱟᱹᱲᱤᱡᱟᱜ ᱦᱚᱸ ᱢᱮᱱᱟᱜᱼᱟ᱾ ᱞᱮᱱᱠᱷᱟᱱ ᱟᱵᱚ ᱡᱩᱣᱟᱹᱱ ᱠᱚᱣᱟᱜ ᱟᱨᱟᱬ ᱛᱮ ᱟᱵᱚ ᱜᱮ ᱠᱷᱟᱢ ᱠᱷᱩᱱᱴᱤ ᱠᱟᱱᱟ ᱵᱚᱱ ᱟᱜᱟᱢ ᱫᱤᱱ ᱨᱮ᱾ ᱚᱱᱟᱛᱮ ᱟᱵᱚ ᱚᱱᱟᱨᱮ ᱱᱟᱯᱟᱭ ᱱᱟᱯᱟᱭ ᱡᱤᱱᱤᱥ ᱟᱵᱚ ᱚᱱᱟ ᱵᱷᱤᱛᱤᱨ ᱨᱮ ᱚᱞ ᱠᱟᱛᱮᱱ ᱚᱱᱠᱟᱱᱟᱜ ᱡᱤᱱᱤᱥ ᱤᱭᱟᱹ ᱦᱩᱭᱩᱜᱼᱟ, ᱛᱚ ᱡᱮᱢᱚᱱ ᱠᱤ ᱟᱵᱚ ᱠᱷᱚᱱ ᱛᱟᱭᱚᱢ ᱛᱮ ᱡᱟᱦᱟᱸᱭ ᱠᱚᱠᱚ ᱦᱤᱡᱩᱜᱼᱟ, ᱟᱵᱚᱨᱮᱱ ᱜᱤᱫᱽᱨᱟᱹ ᱯᱤᱫᱽᱨᱟᱹ, ᱩᱱᱠᱩ ᱠᱚ ᱡᱮᱢᱚᱱ ᱚᱱᱟ ᱡᱤᱱᱤᱥ ᱠᱚ ᱵᱟᱲᱟᱭ ᱫᱟᱲᱮᱭᱟᱜ ᱢᱟ ᱠᱤ ᱱᱤᱛᱚᱝᱟᱜ ᱴᱟᱭᱤᱢ ᱨᱮ ᱪᱮᱫ ᱦᱩᱭᱩᱜ ᱠᱟᱱᱟ, ᱪᱮ ᱡᱟᱦᱟᱸ ᱞᱮᱠᱟᱧ ᱢᱮᱱ ᱠᱮᱜᱼᱟ, ᱱᱤᱛᱚᱝᱟᱜ ᱴᱟᱭᱤᱢ ᱨᱮ ᱢᱤᱫᱴᱟᱝ ᱯᱮᱡᱽ ᱮᱢ ᱵᱮᱱᱟᱣ ᱨᱮᱦᱚᱸ, ᱤᱱᱥᱴᱟᱜᱨᱟᱢ ᱨᱮ ᱯᱮᱡᱽ ᱮᱢ ᱵᱮᱱᱟᱣ ᱪᱮ ᱯᱷᱮᱥᱵᱩᱠ ᱨᱮ, ᱪᱮ ᱟᱢᱟᱜ ᱯᱟᱨᱥᱚᱱᱟᱞᱤ ᱡᱟᱦᱟᱱᱟᱜ ᱜᱮᱢ ᱵᱮᱱᱟᱣᱟ, ᱮᱱᱠᱷᱟᱱ ᱚᱸᱰᱮ ᱡᱮᱛᱮ ᱨᱮᱜᱮ ᱢᱤᱫᱴᱟᱝ ᱦᱮᱥᱴᱮᱜᱽ ᱫᱚ ᱞᱟᱜᱟᱜ ᱜᱮᱭᱟ᱾ ᱟᱢ ᱡᱩᱫᱤ ᱵᱟᱦᱟ ᱨᱮᱭᱟᱜ ᱮᱢ ᱯᱷᱳᱴᱳ ᱠᱟᱱᱟ, ᱮᱱᱠᱷᱟᱱ ᱫᱚ ᱚᱸᱰᱮ ᱫᱚ ᱟᱢ ᱫᱚ ᱵᱟᱦᱟ ᱫᱚ ᱢᱮᱱᱥᱚᱱ ᱛᱚᱨᱟᱭ ᱢᱮᱜᱮ᱾ ᱪᱮ ᱵᱟᱦᱟ ᱨᱮᱭᱟᱜ ᱵᱷᱤᱰᱤᱭᱳᱢ ᱮᱢᱮᱫ ᱠᱷᱟᱱ ᱚᱸᱰᱮ ᱦᱮᱥᱴᱮᱜᱽ ᱵᱟᱦᱟ ᱫᱚ ᱚᱞ ᱛᱚᱨᱟᱭ ᱢᱮᱜᱮ, ᱦᱮᱥᱴᱮᱜᱽ ᱥᱚᱦᱨᱟᱭ ᱫᱚ ᱚᱞ ᱛᱚᱨᱟᱭ ᱢᱮᱜᱮ᱾ ᱡᱮᱢᱚᱱ ᱦᱤᱡᱩᱜ ᱠᱟᱱ ᱫᱤᱱ ᱨᱮ ᱡᱚᱠᱷᱚᱱ ᱟᱵᱚᱨᱮᱱ ᱜᱤᱫᱽᱨᱟᱹ ᱠᱚᱠᱚ ᱥᱟᱨᱪᱟ, ᱵᱟᱦᱟ 2024, ᱥᱚᱦᱨᱟᱭ 2024, ᱪᱮ ᱡᱟᱦᱟᱱᱟᱜ ᱜᱮ ᱱᱟᱦᱟᱜ ᱚᱱᱠᱟ ᱠᱚ ᱥᱟᱨᱪᱟ, ᱠᱷᱟᱱ ᱚᱱᱟ ᱫᱚ ᱫᱷᱟᱸᱭ ᱫᱷᱟᱸᱭ ᱢᱤᱫ ᱫᱷᱟᱣ ᱨᱮ ᱚᱱᱟ ᱥᱮᱨᱢᱟ ᱨᱮᱭᱟᱜ ᱛᱤᱱᱟᱹᱜ ᱪᱮᱫ ᱠᱚ ᱯᱳᱥᱴ ᱟᱠᱟᱱᱟ, ᱮᱠᱫᱚᱢ ᱟᱡ ᱥᱟᱢᱟᱝ ᱨᱮᱫᱚ ᱞᱤᱥᱴ ᱨᱮᱭᱟᱜ ᱯᱩᱨᱟᱹ ᱮᱠᱫᱚᱢ ᱞᱟᱭᱤᱱ ᱛᱤᱸᱜᱩ ᱩᱛᱟᱹᱨᱚᱜᱼᱟ᱾ ᱚᱱᱮ ᱚᱱᱠᱟᱱ ᱡᱤᱱᱤᱥ ᱠᱟᱱᱟ᱾ ᱟᱵᱚ ᱥᱟᱱᱟᱢ ᱠᱚᱜᱮ ᱱᱚᱣᱟ ᱠᱚ ᱡᱤᱱᱤᱥ ᱱᱟᱯᱟᱭ ᱛᱮ ᱠᱚᱨᱟᱣ ᱦᱩᱭᱩᱜᱼᱟ ᱟᱨ ᱟᱜᱟᱢ ᱫᱤᱱ ᱞᱟᱹᱜᱤᱫ ᱟᱹᱰᱤ ᱵᱮᱥ ᱠᱚᱨᱟᱣ ᱦᱩᱭᱩᱜᱼᱟ, ᱡᱮᱢᱚᱱ ᱟᱵᱚᱣᱟᱜ ᱥᱟᱶᱦᱮᱫ ᱟᱹᱰᱤ ᱱᱟᱯᱟᱭ ᱛᱮ ᱦᱟᱨᱟ ᱵᱩᱨᱩᱜ ᱢᱟ, ᱜᱮᱞᱮ ᱵᱤᱞᱤᱜ ᱢᱟ, ᱟᱨ ᱟᱵᱚᱣᱟᱜ ᱦᱚᱸ ᱱᱚᱣᱟ ᱰᱤᱡᱤᱴᱟᱞ ᱫᱩᱱᱤᱭᱟᱹ ᱨᱮ ᱟᱵᱚᱣᱟᱜ ᱦᱚᱸ ᱯᱚᱨᱟᱭᱱᱤ ᱵᱟᱦᱟ ᱞᱮᱠᱟ ᱟᱵᱚᱣᱟᱜ ᱥᱟᱶᱦᱮᱫ ᱦᱚᱸ ᱡᱮᱢᱚᱱ ᱞᱮᱜᱮᱡ ᱞᱮᱜᱮᱡ ᱵᱟᱦᱟ ᱥᱚᱸᱫᱷᱟᱲ ᱫᱚ ᱢᱚᱦᱠᱟᱣ ᱠᱚᱜ ᱢᱟ᱾ ᱟᱭᱢᱟ ᱥᱟᱨᱦᱟᱣ᱾ ᱱᱤᱭᱟᱹ ᱠᱚ ᱢᱮᱱ ᱠᱟᱛᱮ ᱜᱤᱧ ᱢᱩᱪᱟᱹᱫᱮᱜᱼᱟ᱾ ᱡᱚᱦᱟᱨ᱾